ᱱᱚᱣᱟ ᱚᱱᱚᱬᱦᱮ ᱨᱮᱱᱟᱜ ᱧᱩᱛᱩᱢ ᱯᱤᱞᱪᱩ ᱦᱚᱯᱚᱱ ᱠᱚ ᱠᱟᱹᱢᱤ ᱠᱚ ᱮᱦᱚᱵ ᱠᱮᱫ ᱡᱚᱠᱷᱮᱡ᱾ ᱚᱱᱚᱞᱤᱭᱟᱹ ᱢᱟᱱᱚᱛᱟᱱ ᱯᱚᱱᱰᱤᱛ ᱨᱚᱜᱷᱩᱱᱟᱛᱷ ᱢᱩᱨᱢᱩ᱾ ᱦᱚᱯᱚᱱ ᱠᱚᱣᱟᱜ ᱨᱟᱹᱥᱠᱟᱹ ᱧᱮᱞᱛᱮ ᱯᱤᱞᱪᱩ ᱛᱟᱹᱠᱤᱱ ᱫᱚ ᱡᱟᱨᱟ ᱡᱚᱝ ᱟᱨ ᱠᱟᱨᱠᱟ ᱡᱚᱝ ᱠᱟᱹᱢᱤ ᱠᱤᱱ ᱥᱚᱨ ᱠᱮᱫ᱾ ᱡᱟᱦᱮᱨ ᱡᱟᱯᱟᱜ ᱨᱮᱜᱮ ᱚᱱᱠᱟ ᱚᱛᱮᱛ ᱛᱟᱦᱮᱸ ᱠᱟᱱ ᱡᱟᱨᱟ ᱡᱚᱝ ᱟᱨ ᱠᱟᱨᱠᱟ ᱡᱚᱝ ᱟᱹᱰᱤ ᱡᱩᱛ ᱧᱮᱞ ᱞᱮᱱ᱾ ᱟᱢᱜᱮ ᱡᱚᱦᱟᱨ ᱟᱛᱮᱫ ᱟᱫᱚ ᱯᱤᱞᱪᱩ ᱛᱟᱹᱠᱤᱱ ᱫᱚ ᱦᱚᱯᱚᱱ ᱠᱚ ᱥᱟᱶ ᱡᱟᱨᱟ ᱠᱟᱹᱢᱤ ᱚᱸᱰᱮ ᱠᱤᱱ ᱪᱟᱹᱲ ᱠᱮᱫ᱾ ᱟᱜ ᱥᱟᱨ ᱟᱨ ᱴᱮᱸᱜᱚᱡ ᱴᱟᱸᱰᱮᱞ ᱥᱟᱯᱟᱵ ᱞᱟᱹᱠᱛᱤᱭᱮᱱ ᱞᱮ ᱫᱷᱤᱨᱤ ᱛᱮ ᱚᱱᱟ ᱠᱚᱦᱚᱸ ᱩᱱᱠᱩ ᱠᱚ ᱛᱟᱹᱭ ᱠᱮᱫ᱾ ᱠᱩᱲᱤ ᱠᱚᱲᱟ ᱡᱚᱛᱚ ᱠᱚᱜᱮ ᱥᱟᱯᱟᱵ ᱠᱚ ᱥᱟᱵ ᱠᱮᱫ, ᱫᱟᱨᱮ ᱠᱚ ᱢᱟᱜ ᱠᱮᱫ ᱟᱨᱦᱚᱸ ᱚᱛ ᱠᱚ ᱴᱟᱰᱮ ᱠᱮᱫ᱾ ᱚᱛ ᱴᱟᱰᱮ ᱨᱮ ᱩᱱᱠᱩ ᱫᱟ ᱠᱚᱠᱚ ᱧᱟᱢ ᱠᱮᱫ᱾ ᱡᱚᱢ ᱡᱚᱝ ᱨᱮ ᱛᱤᱢᱤᱱᱟᱝ ᱫᱚ ᱥᱤᱵᱤᱞ ᱠᱟᱱ ᱛᱟᱦᱮᱸᱫ᱾ ᱯᱤᱞᱪᱩ ᱦᱚᱯᱚᱱ ᱠᱚ ᱥᱤᱵᱤᱞᱟᱜ ᱫᱟ ᱠᱚ ᱩᱨᱩᱢ ᱠᱮᱫ᱾ ᱟᱠᱚ ᱞᱟᱹᱜᱤᱫ ᱛᱮ ᱚᱱᱟ ᱠᱚ ᱡᱚᱢᱟᱜ ᱜᱮ ᱦᱩᱭᱮᱱ᱾ ᱟᱹᱰᱤ ᱠᱚ ᱨᱟᱹᱥᱠᱟᱹᱭᱮᱱ ᱩᱱᱠᱩ, ᱟᱫᱚ ᱠᱚ ᱢᱮᱱ ᱠᱮᱫ, "ᱠᱟᱹᱢᱤ ᱞᱮᱠᱷᱟᱱ ᱡᱚᱢᱟᱜ ᱫᱚ ᱟᱡ ᱛᱮᱜᱮ ᱧᱟᱢᱚᱜ᱾ ᱡᱚᱢᱟᱜ ᱧᱟᱢᱚᱜ ᱠᱟᱱ ᱟᱨᱦᱚᱸ ᱠᱟᱹᱢᱤ ᱜᱟᱱᱚᱜ ᱠᱟᱱ᱾" ᱩᱱᱠᱩ ᱫᱚ ᱚᱱᱟᱛᱮ ᱟᱨᱦᱚᱸ ᱟᱹᱰᱤ ᱠᱚ ᱪᱷᱩᱴᱟᱹᱣᱮᱱ᱾ ᱤᱱᱟᱹᱜ ᱛᱮᱜᱮ ᱡᱟᱨᱟ ᱚᱛ ᱦᱚᱸ ᱴᱟᱰᱮ ᱡᱟᱛ ᱡᱩᱛᱮᱱ᱾ ᱯᱤᱞᱪᱩ ᱛᱟᱹᱠᱤᱱ ᱦᱚᱸ ᱟᱫᱚ ᱮᱨᱚᱜ ᱠᱤᱱ ᱢᱮᱱ ᱠᱮᱫ᱾ ᱤᱲᱤ ᱮᱨᱵᱟ ᱜᱷᱟᱸᱜᱽᱨᱟ ᱠᱚ ᱟᱢ ᱜᱮᱢ ᱮᱨ ᱞᱮᱫ, ᱚᱱᱟ ᱠᱚᱜᱮ ᱦᱟᱸᱰᱮ ᱱᱟᱸᱰᱮ ᱤᱛᱟᱹ ᱵᱟᱲᱟ ᱞᱮᱱ᱾ ᱯᱤᱞᱪᱩ ᱛᱟᱹᱠᱤᱱ ᱦᱚᱸ ᱚᱱᱟ ᱠᱚᱠᱤᱱ ᱧᱟᱢ ᱟᱹᱜᱩ ᱠᱮᱫ, ᱟᱢ ᱜᱚᱴ ᱟᱛᱮᱫ ᱟᱫᱚ ᱠᱤᱱ ᱮᱨ ᱠᱮᱫ ᱡᱟᱨᱟ ᱨᱮ᱾ ᱫᱟᱜ ᱦᱚᱸᱭ ᱡᱟᱹᱲᱤ ᱠᱮᱫ, ᱟᱫᱚ ᱚᱱᱟ ᱤᱛᱟᱹ ᱠᱷᱚᱱ ᱞᱮᱜᱮᱡ ᱞᱮᱜᱮᱡ ᱜᱮ ᱫᱟᱨᱮ ᱠᱚ ᱚᱢᱚᱱ ᱨᱟᱠᱟᱵ ᱮᱱ᱾ ᱡᱟᱨᱟ ᱨᱮ ᱯᱤᱞᱪᱩ ᱦᱚᱯᱚᱱ ᱠᱚ ᱫᱟᱨᱮ ᱠᱚ ᱧᱮᱞ ᱠᱮᱫ, ᱟᱹᱰᱤ ᱠᱚ ᱨᱟᱹᱥᱠᱟᱹᱭᱮᱱ ᱟᱫᱚ ᱟᱢ ᱠᱚ ᱜᱚᱰᱟᱫ ᱢᱮ᱾ ᱯᱤᱞᱪᱩ ᱛᱟᱹᱠᱤᱱ ᱦᱚᱸ ᱟᱫᱚ ᱦᱚᱯᱚᱱ ᱠᱚᱛᱟ ᱠᱤᱱ ᱡᱚᱢᱟᱜ ᱧᱟᱧᱟᱢ ᱛᱩᱞᱩᱡ ᱮᱴᱟᱜ ᱠᱟᱹᱢᱤ ᱠᱤᱱ ᱢᱮᱱ ᱠᱮᱫ᱾ ᱯᱤᱞᱪᱩ ᱵᱩᱰᱷᱤᱭ ᱟᱹᱭᱩᱨ ᱠᱮᱫ ᱠᱚ ᱠᱩᱲᱤ ᱦᱚᱯᱚᱱ ᱠᱚ, ᱯᱤᱞᱪᱩ ᱦᱟᱲᱟᱢᱮ ᱠᱩᱞ ᱠᱮᱫ ᱠᱚ ᱠᱚᱲᱟ ᱦᱚᱯᱚᱱ ᱠᱚ᱾ ᱠᱩᱲᱤ ᱠᱚᱫᱚ ᱡᱟᱨᱟ ᱨᱮᱠᱚ ᱦᱮᱲᱦᱮᱫ ᱠᱩᱠᱩᱴ ᱠᱮᱫ, ᱠᱚᱲᱟ ᱠᱚᱫᱚ ᱵᱮᱲᱦᱟᱭ ᱛᱮᱠᱚ ᱠᱟᱨᱠᱟ ᱟᱹᱪᱩᱨ ᱠᱮᱫ᱾ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱡᱚᱦᱟᱨ᱾